ᱛᱚ ᱜᱟᱛᱮ ᱠᱚ, ᱥᱟᱹᱜᱩᱱ ᱥᱮᱛᱟᱜ ᱡᱚᱦᱟᱨ᱾ ᱪᱮᱫ ᱞᱮᱠᱟ ᱯᱮ ᱛᱟᱦᱮᱸ ᱵᱟᱲᱟᱭ ᱠᱟᱱᱟ? ᱟᱥᱚᱜ ᱠᱟᱹᱱᱟᱹᱧ ᱢᱚᱡᱽ ᱜᱮ ᱢᱮᱱᱟᱜ ᱵᱟᱲᱟ ᱯᱮᱭᱟ᱾ ᱚᱸᱰᱮ ᱵᱟᱹᱵᱩ ᱛᱟᱹᱞᱤᱧ ᱞᱤᱧ ᱫᱩᱲᱩᱵ ᱠᱟᱱᱟ, ᱥᱮᱞᱤᱧ ᱦᱚᱨᱦᱚ ᱟᱠᱟᱫ ᱠᱚᱣᱟ᱾ ᱪᱤᱞᱤ ᱞᱤᱧ ᱦᱚᱨᱦᱚ ᱟᱠᱟᱫ ᱠᱚᱣᱟ, ᱛᱟᱦᱚᱞᱮ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ᱾ ᱧᱮᱞᱮᱫ ᱠᱚᱣᱟᱞᱤᱧ, ᱟᱨ ᱟᱞᱮ ᱫᱤᱥᱚᱢ ᱚᱱᱠᱟ ᱨᱤᱢᱤᱞ ᱵᱟᱲᱟ ᱟᱠᱟᱫᱟᱭ᱾ ᱟᱨ ᱟᱯᱮ ᱫᱤᱥᱚᱢ ᱮ ᱨᱤᱢᱤᱞ ᱠᱟᱫᱟᱭ ᱥᱮ ᱵᱟᱭ ᱨᱤᱢᱤᱞ ᱠᱟᱫᱟ, ᱚᱱᱟ ᱦᱚᱸ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱟᱞᱮ ᱫᱤᱥᱚᱢ ᱫᱚ ᱨᱤᱢᱤᱞ ᱠᱟᱫᱟᱭ, ᱩᱫᱩᱜ ᱟᱯᱮᱭᱟᱹᱧ᱾ ᱱᱚᱝᱠᱟ ᱨᱤᱢᱤᱞ ᱠᱟᱫᱟᱭ, ᱦᱟᱱᱮ ᱨᱤᱢᱤᱞ ᱠᱟᱫᱟᱭ᱾ ᱫᱟᱜ ᱫᱚ ᱵᱟᱭ ᱫᱟᱜ ᱵᱟᱲᱟᱭᱮᱫᱟᱭ, ᱠᱷᱟᱹᱞᱤ ᱨᱤᱢᱤᱞ ᱠᱟᱫᱟᱭ᱾ ᱦᱩᱲᱩ ᱜᱚᱰᱟ ᱨᱮᱦᱚᱸ ᱫᱟᱜ ᱵᱟᱹᱱᱩᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱪᱮᱫ ᱞᱮᱠᱟᱭ ᱠᱩᱣᱟᱹᱥᱟᱣ ᱠᱟᱫᱟ ᱨᱤᱢᱤᱞ ᱛᱮ᱾ ᱟᱨ ᱚᱸᱰᱮ ᱞᱟᱱᱴᱟ ᱯᱩᱴᱩᱡ ᱥᱚᱢᱚᱭ ᱛᱷᱚᱲᱟ ᱜᱤᱫᱽᱨᱟᱹ ᱪᱷᱟᱴᱯᱟᱴ ᱥᱮᱛᱟᱜ ᱠᱷᱚᱱᱟᱜ ᱵᱤᱥᱠᱩᱴᱮ ᱡᱚᱢᱟᱭ, ᱵᱤᱥᱠᱩᱴᱮ ᱡᱚᱢᱟᱭ, ᱡᱚᱢ ᱛᱟᱞᱮᱭᱟᱭ᱾ ᱮ ᱪᱟᱯᱚᱞ ᱫᱚ ᱛᱩᱫ ᱠᱟᱢ ᱥᱮ, ᱚᱱᱟ ᱫᱷᱩᱲᱤ ᱠᱤᱫᱤᱧᱟᱢ᱾ ᱮᱨᱮ ᱵᱟᱯᱨᱮ, ᱚᱱᱟ ᱫᱷᱩᱲᱤ ᱠᱤᱫᱤᱧ᱾ ᱦᱮᱸ, ᱪᱟᱯᱚᱞ ᱛᱮ᱾ ᱩᱫᱽᱜᱟᱹᱨ ᱠᱟᱱᱟ, ᱜᱚᱨᱚᱢ ᱦᱚᱸ ᱜᱚᱨᱚᱢ ᱠᱟᱱᱟ ᱟᱹᱰᱤ ᱠᱟᱡᱟᱠ᱾ ᱟᱨ ᱵᱟᱹᱵᱩ ᱟᱡ ᱠᱚᱫᱚ ᱫᱟᱠᱟᱭ ᱪᱚᱸᱫᱟ ᱟᱠᱟᱫ ᱛᱟᱞᱮᱭᱟ᱾ ᱟᱨ ᱟᱹᱞᱤᱧ ᱫᱚ ᱚᱱᱛᱮ ᱨᱮ ᱜᱚᱨᱚᱢ ᱠᱟᱱᱟ, ᱩᱰᱩᱝ ᱠᱟᱱᱟᱞᱤᱧ ᱦᱚᱭ ᱡᱚᱢ᱾ ᱩᱱᱠᱩ ᱪᱮᱬᱮ ᱭᱟ, ᱩᱱᱠᱩ ᱭᱟ᱾ ᱪᱮᱬᱮ ᱭᱟ᱾ ᱩᱱᱠᱩ ᱪᱮᱬᱮᱢ ᱧᱮᱞ ᱠᱚ ᱠᱷᱟᱱ, ᱩᱱᱠᱩ ᱧᱮᱞ ᱠᱚ ᱠᱷᱟᱱ ᱟᱞᱚᱢ ᱯᱟᱱᱛᱮ᱾ ᱮᱭ᱾ ᱢᱚᱡᱽ ᱜᱮ ᱫᱩᱲᱩᱵ ᱛᱷᱤᱨ ᱠᱚᱢ, ᱚᱸᱰᱮ ᱵᱚᱰ ᱢᱟ, ᱵᱚᱰ ᱢᱟ, ᱚᱸᱰᱮ ᱢᱤᱫ ᱟᱲᱮ ᱨᱮ ᱵᱚᱰ ᱢᱟ, ᱚᱸᱰᱮ ᱵᱚᱰ ᱢᱟ, ᱚᱸᱰᱮ ᱵᱚᱰ ᱢᱟ, ᱚᱸᱰᱮ ᱵᱚᱰ ᱢᱟ, ᱚᱸᱰᱮ ᱵᱚᱰ ᱢᱟ, ᱚᱸᱰᱮ, ᱦᱳᱭ᱾ ᱚᱸᱰᱮ ᱵᱚᱰ ᱠᱚᱢ᱾ ᱪᱷᱟᱴᱯᱟᱴ, ᱪᱷᱟᱴᱯᱟᱴ ᱚᱱᱠᱟ ᱟᱵᱚᱜ ᱠᱟᱱᱟ᱾ ᱠᱟᱹᱢᱤ ᱫᱷᱟᱱᱫᱟ ᱵᱟᱝ ᱧᱟᱢᱚᱜ ᱠᱟᱱᱟ, ᱢᱟᱱᱫᱟ᱾ ᱛᱚ, ᱪᱮᱫ ᱛᱮ ᱫᱤᱵᱤ ᱦᱩᱭᱩᱜᱼᱟ, ᱵᱟᱝ ᱫᱤᱵᱤ ᱦᱩᱭᱩᱜᱼᱟ᱾ ᱢᱟ ᱡᱚᱢ ᱯᱩᱪᱩᱭ ᱢᱮ, ᱟᱵᱟ ᱯᱩᱪᱩᱭ ᱢᱮ᱾ ᱪᱮᱫ ᱛᱮ ᱫᱤᱵᱤ ᱦᱩᱭᱩᱜᱼᱟ, ᱵᱟᱝ ᱫᱤᱵᱤ ᱦᱩᱭᱩᱜᱼᱟ᱾ ᱦᱚᱸ, ᱧᱮᱞ ᱯᱮ᱾ ᱚᱸᱰᱮ ᱥᱟᱦᱟᱱ ᱠᱚᱠᱚ ᱪᱟᱹᱠᱤ ᱵᱟᱲᱟ ᱟᱠᱟᱫᱟ᱾ ᱱᱚᱜᱼᱚᱭ ᱦᱟᱱᱮ ᱦᱟᱸᱰᱮ ᱠᱟᱹᱞᱤ ᱢᱚᱱᱫᱤᱨ ᱠᱟᱱᱟ, ᱚᱱᱟ ᱫᱚ ᱢᱚᱱᱫᱤᱨ ᱠᱟᱱ ᱛᱟᱞᱮᱭᱟ᱾ ᱟᱹᱛᱩ ᱠᱚᱪ ᱨᱮᱱᱟᱜ᱾ ᱱᱚᱛᱮ ᱟᱹᱞᱤᱧ ᱫᱚ ᱜᱮᱱᱱᱟ ᱵᱟᱲᱤ ᱨᱮᱞᱤᱧ ᱫᱩᱲᱩᱵ ᱠᱟᱱᱟ᱾ ᱚᱱᱮ ᱢᱚᱱᱫᱤᱨ ᱯᱮ ᱧᱮᱞ ᱠᱮᱫ, ᱚᱱᱟ ᱥᱤᱫᱷᱟᱹ ᱛᱮ ᱯᱤᱸᱰᱷᱟᱹ ᱢᱮᱱᱟᱜᱼᱟ᱾ ᱚᱱᱟ ᱫᱚ ᱦᱩᱭᱱᱟ ᱢᱩᱲᱣᱟ ᱜᱟᱶ, ᱱᱚᱣᱟ ᱫᱚ ᱜᱮᱱᱱᱟ ᱵᱟᱲᱤ᱾ ᱟᱞᱮ ᱫᱚ ᱜᱮᱱᱱᱟ ᱵᱟᱲᱤ ᱜᱮᱞᱮ ᱯᱟᱲᱟᱜ ᱠᱟᱱᱟ᱾ ᱜᱮᱱᱱᱟᱵᱟᱲᱤ ᱞᱮ ᱵᱚᱞᱚᱜ ᱠᱟᱱᱟ᱾ ᱦᱟᱱᱛᱮ ᱫᱚ ᱜᱚᱴᱟ ᱢᱩᱥᱞᱟᱹ ᱟᱹᱛᱩ ᱠᱟᱱᱟ᱾ ᱚᱱᱟ ᱠᱚᱨᱮ ᱜᱚᱴᱟ ᱴᱟᱺᱰᱤ ᱢᱩᱥᱞᱟᱹ ᱟᱹᱛᱩ ᱠᱟᱱᱟ᱾ ᱟᱨ ᱞᱟᱭᱤᱠ ᱛᱟᱵᱚᱱ ᱯᱮ, ᱵᱷᱤᱰᱤᱭᱳ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱟᱨ ᱱᱟᱣᱟ ᱱᱟᱣᱟ ᱵᱷᱤᱰᱤᱭᱳ ᱟᱹᱜᱩᱭ ᱛᱟᱵᱚᱱᱟ, ᱟᱨ ᱥᱟᱯᱳᱨᱴ ᱮᱢᱚᱜ ᱛᱟᱵᱚᱱ ᱯᱮ, ᱵᱷᱤᱰᱤᱭᱳ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ ᱡᱟᱫᱟ ᱥᱮ ᱡᱟᱫᱟ᱾ ᱵᱟᱯᱮ ᱥᱟᱯᱳᱨᱴ ᱟᱵᱚᱱ ᱠᱟᱱᱟ, ᱥᱟᱯᱳᱨᱴᱤᱧ ᱠᱷᱟᱡ ᱯᱮ ᱮᱠᱫᱚᱢ ᱢᱚᱡᱽ ᱢᱚᱡᱽ ᱵᱷᱤᱰᱤᱭᱳᱧ ᱟᱹᱜᱩᱭᱟ᱾ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ᱾ ᱦᱮᱸ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ᱾ ᱱᱚᱜᱼᱚ ᱱᱚᱝᱠᱟ ᱦᱩᱲᱩ, ᱫᱟᱜ ᱦᱚᱸ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱦᱩᱲᱩ ᱱᱚᱜᱼᱚ ᱱᱚᱝᱠᱟᱛᱮ ᱪᱮᱫ ᱞᱮᱠᱟ ᱟᱠᱟᱱ ᱛᱟᱠᱚᱣᱟ ᱮᱠᱫᱚᱢ᱾ ᱦᱳᱭ᱾ ᱢᱟ ᱛᱟᱦᱚᱞᱮ, ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱮᱱᱰ ᱮᱫ ᱛᱟᱵᱚᱱᱟ᱾ ᱟᱨᱦᱚᱸ ᱧᱟᱯᱟᱢᱟ ᱚᱱᱠᱟ ᱜᱮ ᱱᱮᱠᱥᱴ ᱵᱞᱚᱜ ᱨᱮ᱾ ᱢᱟ ᱛᱟᱦᱚᱞᱮ ᱥᱟᱱᱟᱢ ᱠᱚᱜᱮ ᱡᱚᱦᱟᱨ ᱟᱨ ᱵᱟᱭ ᱵᱟᱭ᱾ ᱵᱟᱭ ᱵᱟᱭ, ᱴᱟᱴᱟ᱾